ᱥᱟᱹᱜᱩᱱ ᱵᱟᱯᱞᱟ ᱫᱮᱵᱚᱱ ᱯᱟᱸᱡᱟᱭᱟ᱾ ᱥᱟᱹᱜᱩᱱ ᱵᱟᱯᱞᱟ ᱫᱮᱵᱚᱱ ᱯᱟᱸᱡᱟᱭᱟ᱾ ᱜᱚᱲᱚᱢ ᱠᱩᱲᱤᱭᱟᱜ ᱥᱟᱹᱜᱩᱱ ᱵᱟᱯᱞᱟ ᱫᱮᱵᱚᱱ ᱯᱟᱸᱡᱟᱭᱟ᱾ ᱜᱚᱲᱚᱢ ᱠᱩᱲᱤᱭᱟᱜ ᱥᱟᱹᱜᱩᱱ ᱵᱟᱯᱞᱟ ᱫᱮᱵᱚᱱ ᱯᱟᱸᱡᱟᱭᱟ᱾ ᱟᱫᱚ ᱩᱱᱠᱤᱱ ᱫᱚ, ᱦᱮᱸ, ᱱᱚᱜᱼᱚᱭ ᱱᱚᱝᱠᱟ ᱠᱚ ᱢᱮᱱᱮᱜᱼᱟ, ᱯᱮᱨᱮᱡ ᱞᱚᱴᱟ ᱫᱟᱜ ᱫᱚᱲᱚᱢ ᱯᱮᱥᱮ, ᱟᱨ ᱯᱟᱹᱭᱞᱟᱹ ᱦᱩᱲᱩ ᱜᱮᱫ ᱛᱟᱵᱚᱱ ᱯᱮ᱾ ᱜᱚᱲᱚᱢ ᱠᱩᱲᱤᱭᱟᱜ ᱥᱟᱹᱜᱩᱱ ᱵᱟᱯᱞᱟ ᱫᱮᱵᱚᱱ ᱯᱟᱸᱡᱟᱭᱟ ᱠᱚ ᱢᱮᱱᱮᱜᱼᱟ᱾ ᱱᱤᱛᱨᱮ ᱠᱟᱱᱴᱟ ᱛᱚᱞᱟ ᱞᱮᱠᱟ, ᱚᱱᱟ ᱢᱟ ᱜᱟᱡᱟᱲ ᱜᱮ ᱫᱚ᱾ ᱚᱠᱟᱨᱮ ᱵᱚᱱ ᱚᱰᱚᱠ ᱠᱟᱜᱼᱟ? ᱜᱟᱡᱟᱲ ᱨᱮᱫᱚ ᱵᱚᱱ ᱚᱰᱚᱠ ᱠᱟᱜ ᱜᱮᱭᱟ᱾ ᱟᱨ ᱢᱟ ᱠᱚᱲᱟ ᱠᱚ ᱢᱮᱛᱟ ᱠᱚ ᱯᱟᱸᱡᱟ᱾ ᱚᱱᱠᱟ ᱠᱚ ᱢᱮᱱ ᱠᱮᱫ ᱛᱟᱭᱚᱢ, ᱩᱱᱠᱩ ᱫᱚ ᱛᱟᱭᱚᱢ ᱚᱱᱟ ᱠᱚᱲᱟ ᱚᱲᱟᱜ ᱛᱮᱠᱚ ᱪᱟᱞᱟᱣᱮᱱᱟ᱾ ᱠᱚᱲᱟ ᱚᱲᱟᱜ ᱛᱮ? ᱦᱳᱭ᱾ ᱦᱮᱸ᱾ ᱡᱚᱠᱷᱚᱱ ᱠᱚ ᱪᱟᱞᱟᱣᱮᱱᱟ, ᱦᱮᱸ᱾ ᱧᱮᱞ ᱵᱟᱲᱟ ᱠᱟᱛᱮ, ᱡᱚᱢ ᱧᱩ ᱵᱟᱲᱟ ᱠᱟᱛᱮ, ᱦᱮᱸ᱾ ᱩᱱᱠᱩ ᱫᱚ ᱟᱨ ᱚᱲᱟᱜ ᱛᱮᱠᱚ ᱨᱩᱣᱟᱹᱲ ᱦᱮᱡ ᱮᱱᱟ᱾ ᱮ ᱵᱟᱵᱟ᱾ ᱡᱚᱠᱷᱚᱱ ᱠᱚ ᱨᱩᱣᱟᱹᱲ ᱦᱮᱡ ᱮᱱᱟ, ᱦᱮᱸ᱾ ᱩᱱ ᱵᱮᱲᱟ ᱨᱮ ᱛᱟᱭᱚᱢ, ᱦᱮᱸ᱾ ᱚᱠᱟ ᱞᱮᱠᱟ ᱟᱨᱦᱚᱸ ᱠᱟᱛᱷᱟ ᱠᱚ ᱞᱟᱹᱭ ᱥᱚᱫᱚᱨ ᱞᱮᱭᱟ, ᱚᱱᱟ ᱠᱟᱛᱷᱟ ᱵᱚᱱ ᱟᱸᱡᱚᱢᱟ᱾ ᱟᱪᱪᱷᱟ᱾ ᱯᱮᱨᱮᱡ ᱞᱚᱴᱟ ᱫᱟᱜ ᱯᱮᱨᱮᱡ ᱛᱟᱦᱮᱸᱭᱟ, ᱯᱟᱹᱭᱞᱟᱹ ᱦᱩᱲᱩ ᱦᱩᱭ ᱨᱩᱣᱟᱹᱲ᱾ ᱯᱮᱨᱮᱡ ᱞᱚᱴᱟ ᱫᱟᱜ ᱯᱮᱨᱮᱡ ᱛᱟᱦᱮᱸᱭᱟ, ᱯᱟᱹᱭᱞᱟᱹ ᱦᱩᱲᱩ ᱦᱩᱭ ᱨᱩᱣᱟᱹᱲ᱾ ᱜᱚᱲᱚᱢ ᱠᱩᱲᱤᱭᱟᱜ ᱥᱟᱹᱜᱩᱱ ᱵᱟᱯᱞᱟ, ᱥᱟᱹᱜᱩᱱ ᱯᱟᱹᱪᱷᱞᱟᱹ ᱯᱟᱥᱴᱟ ᱪᱟᱞᱟᱣ ᱠᱟᱛᱮ ᱟᱯᱮ ᱡᱚᱥ ᱛᱩᱧ ᱨᱮᱭᱟᱜ ᱵᱷᱟᱜᱽ ᱯᱮ ᱦᱟᱛᱟᱣ ᱫᱟᱲᱮᱭᱟᱜᱼᱟ᱾ ᱮᱦᱚᱵ ᱫᱚ ᱯᱮᱨᱜᱟᱱᱟ ᱠᱟᱱᱟ ᱱᱟᱦᱟᱜ᱾ ᱟᱨ ᱡᱟᱦᱟᱸᱭ ᱛᱟᱥ ᱮᱱᱮᱡ ᱨᱩᱥᱤᱠᱟ ᱢᱮᱱᱟᱜ ᱠᱚ, ᱦᱟᱱᱮ ᱩᱲᱤ ᱵᱩᱴᱟᱹ ᱨᱮ, ᱥᱴᱮᱡᱽ ᱨᱮᱱᱟᱜ ᱡᱚᱡᱚᱢ ᱰᱟᱦᱟᱨ ᱩᱲᱤ ᱵᱩᱴᱟᱹ ᱨᱮ ᱛᱟᱥ ᱮᱱᱮᱡ ᱪᱟᱹᱞᱩ ᱟᱠᱟᱱᱟ᱾ ᱚᱸᱰᱮ ᱛᱟᱥ ᱵᱚᱱ ᱮᱱᱮᱡ ᱫᱟᱲᱮᱭᱟᱜᱼᱟ᱾ ᱡᱟᱦᱟᱸᱭ ᱜᱮ ᱨᱟᱹᱥᱠᱟᱹ ᱥᱟᱱᱟᱭᱮᱫ ᱵᱚᱱ ᱠᱷᱟᱱ ᱚᱸᱰᱮ ᱵᱚᱱ ᱨᱟᱹᱥᱠᱟᱹᱜᱼᱟ᱾ ᱟᱨ ᱡᱚᱥ ᱛᱩᱧ ᱞᱟᱹᱜᱤᱫ ᱠᱷᱟᱱ ᱫᱚ ᱱᱚᱣᱟ ᱥᱴᱮᱡᱽ ᱨᱮᱱᱟᱜ ᱯᱟᱹᱪᱷᱞᱟᱹ ᱚᱸᱰᱮ ᱪᱟᱞᱟᱣ ᱠᱟᱛᱮ ᱡᱚᱥ ᱵᱚᱱ ᱛᱩᱧ ᱫᱟᱲᱮᱭᱟᱜᱼᱟ᱾ ᱯᱳᱭᱞᱳ ᱦᱩᱲᱩ ᱦᱚᱸ ᱦᱩᱭ ᱨᱩᱣᱟᱹᱲ ᱮᱱᱟ ᱠᱚ ᱢᱮᱱᱮᱜᱼᱟ᱾ ᱜᱚᱲᱚᱢ ᱠᱩᱲᱤᱭᱟᱜ ᱥᱟᱹᱜᱩᱱ ᱵᱟᱯᱞᱟ ᱫᱚ᱾ ᱞᱟᱞᱩ ᱵᱟᱹᱵᱩ, ᱟᱨ ᱡᱟᱛᱮ ᱟᱸᱡᱚᱢ ᱞᱮᱠᱷᱟᱱ ᱵᱩᱡᱷᱟᱹᱣᱟ᱾ ᱱᱚᱜᱼᱚᱭ ᱱᱚᱝᱠᱟᱱ ᱠᱟᱛᱷᱟ ᱠᱚ ᱞᱟᱹᱭ ᱞᱮᱭᱟ᱾ ᱢᱮᱱᱮᱜᱼᱟ ᱠᱚ ᱯᱮᱨᱮᱡ ᱞᱚᱴᱟ ᱫᱟᱜ ᱯᱮᱨᱮᱡ ᱛᱟᱦᱮᱸᱭᱮᱱᱟ, ᱯᱟᱹᱭᱞᱟᱹ ᱦᱩᱲᱩ ᱦᱚᱸ ᱦᱩᱭ ᱨᱩᱣᱟᱹᱲᱮᱱᱟ᱾ ᱜᱚᱲᱚᱢ ᱠᱩᱲᱤᱭᱟᱜ ᱥᱟᱹᱜᱩᱱ ᱵᱟᱯᱞᱟ ᱫᱚ ᱥᱟᱹᱜᱩᱱ ᱥᱟᱹᱨᱤᱭᱮᱱᱟ ᱠᱚ ᱢᱮᱱᱮᱜᱼᱟ᱾ ᱚᱱᱠᱟ ᱠᱚ ᱢᱮᱱᱮᱜᱼᱟ᱾ ᱡᱚᱠᱷᱚᱱ ᱚᱱᱠᱟ ᱠᱚ ᱢᱮᱱ ᱠᱮᱫ ᱛᱟᱭᱚᱢ, ᱚᱱᱟ ᱵᱟᱯᱞᱟ ᱫᱤᱱ ᱠᱚ ᱱᱮᱰᱟ ᱜᱚᱸᱰᱟ ᱠᱮᱜᱼᱟ᱾ ᱟᱨ ᱵᱟᱯᱞᱟ ᱫᱤᱱ ᱦᱚᱸ ᱥᱮᱴᱮᱨᱮᱱᱟ᱾ ᱡᱚᱠᱷᱚᱱ ᱵᱟᱯᱞᱟ ᱫᱤᱱ ᱥᱮᱴᱮᱨᱮᱱᱟ, ᱟᱫᱚ ᱚᱱᱟ ᱫᱚᱝ ᱮᱱᱮᱡ ᱜᱤᱨᱟᱹ ᱡᱟᱸᱜᱟ ᱴᱟᱺᱰᱤ ᱧᱩ ᱠᱟᱛᱮ ᱚᱠᱟ ᱞᱮᱠᱟ ᱠᱚ ᱥᱮᱨᱮᱧ ᱞᱮᱫ ᱛᱟᱦᱮᱸᱫ, ᱚᱱᱟ ᱥᱮᱨᱮᱧ ᱜᱮᱵᱚᱱ ᱞᱟᱸᱫᱟ ᱠᱟᱛᱮ ᱵᱚᱞᱚᱱ ᱢᱮ ᱡᱟᱶᱟᱭ ᱚᱲᱟᱜ᱾ ᱢᱟᱹᱭ ᱨᱮ ᱞᱟᱸᱫᱟ ᱠᱟᱛᱮ ᱵᱚᱞᱚᱱ ᱢᱮ ᱡᱟᱶᱟᱭ ᱚᱲᱟᱜ᱾ ᱥᱟᱥᱟᱝ ᱥᱟᱹᱲᱤ ᱵᱟᱸᱫᱮ ᱢᱮ, ᱢᱮᱲᱦᱮᱫ ᱥᱟᱠᱚᱢ ᱦᱚᱨᱚᱜ ᱢᱮ᱾ ᱢᱟᱹᱭ ᱨᱮ ᱞᱟᱸᱫᱟ ᱠᱟᱛᱮ ᱵᱚᱞᱚᱱ ᱢᱮ ᱡᱟᱶᱟᱭ ᱚᱲᱟᱜ᱾ ᱢᱟᱹᱭ ᱨᱮ ᱞᱟᱸᱫᱟ ᱠᱟᱛᱮ ᱵᱚᱞᱚᱱ ᱢᱮ ᱡᱟᱶᱟᱭ ᱚᱲᱟᱜ᱾ ᱚ ᱢᱟᱹᱭ ᱨᱮ ᱞᱟᱸᱫᱟ ᱠᱟᱛᱮ ᱵᱚᱞᱚᱱ ᱢᱮ ᱡᱟᱶᱟᱭ ᱚᱲᱟᱜ᱾ ᱢᱟᱹᱭ ᱨᱮ ᱞᱟᱸᱫᱟ ᱠᱟᱛᱮ ᱵᱚᱞᱚᱱ ᱢᱮ ᱡᱟᱶᱟᱭ ᱚᱲᱟᱜ᱾ ᱯᱩᱰᱩᱥ ᱯᱩᱰᱩᱥ ᱛᱟᱲᱟᱢ ᱢᱮ, ᱥᱟᱡᱽ ᱯᱤᱪᱷᱤ ᱞᱚᱴᱟ ᱫᱟᱜ ᱫᱚ ᱫᱚᱲᱚᱢᱟᱭ ᱢᱮ᱾ ᱢᱟᱹᱭ ᱨᱮ ᱛᱚᱵᱮ ᱦᱚᱸ ᱪᱮ ᱦᱮᱨᱮᱞ ᱢᱮ ᱦᱤᱨᱳ ᱢᱟᱢᱟ᱾ ᱢᱟᱹᱭ ᱨᱮ ᱛᱚᱵᱮ ᱦᱚᱸ ᱪᱮ ᱦᱮᱨᱮᱞ ᱢᱮ ᱦᱤᱨᱳ ᱢᱟᱢᱟ᱾ ᱯᱩᱰᱩᱥ ᱯᱩᱰᱩᱥ ᱛᱟᱲᱟᱢ ᱢᱮ, ᱥᱟᱡᱽ ᱯᱤᱪᱷᱤ ᱞᱚᱴᱟ ᱫᱟᱜ ᱫᱚ ᱫᱚᱲᱚᱢᱟᱭ ᱢᱮ᱾ ᱢᱟᱹᱭ ᱨᱮ ᱛᱚᱵᱮ ᱦᱚᱸ ᱪᱮ ᱦᱮᱨᱮᱞ ᱢᱮ ᱦᱤᱨᱳ ᱢᱟᱢᱟ᱾ ᱢᱟᱹᱭ ᱨᱮ ᱛᱚᱵᱮ ᱦᱚᱸ ᱪᱮ ᱦᱮᱨᱮᱞ ᱢᱮ ᱦᱤᱨᱳ ᱢᱟᱢᱟ᱾ ᱚ ᱢᱟᱹᱭ ᱨᱮ ᱛᱚᱵᱮ ᱦᱚᱸ ᱪᱮ ᱦᱮᱨᱮᱞ ᱢᱮ ᱦᱤᱨᱳ ᱢᱟᱢᱟ᱾ ᱢᱟᱹᱭ ᱨᱮ ᱛᱚᱵᱮ ᱦᱚᱸ ᱪᱮ ᱦᱮᱨᱮᱞ ᱢᱮ ᱦᱤᱨᱳ ᱢᱟᱢᱟ᱾ ᱢᱟᱹᱭ ᱨᱮ ᱛᱚᱵᱮ ᱦᱚᱸ ᱪᱮ ᱦᱮᱨᱮᱞ ᱢᱮ ᱦᱤᱨᱳ ᱢᱟᱢᱟ᱾ ᱢᱟᱹᱭ ᱨᱮ ᱛᱚᱵᱮ ᱦᱚᱸ ᱪᱮ ᱦᱮᱨᱮᱞ ᱢᱮ ᱦᱤᱨᱳ ᱢᱟᱢᱟ᱾ ᱱᱚᱜᱼᱚᱭ ᱱᱚᱝᱠᱟ ᱛᱟᱦᱮᱸ ᱩᱛᱟᱹᱨ ᱞᱮᱱᱟ᱾ ᱫᱚᱝ ᱮᱱᱮᱡ ᱜᱤᱨᱟᱹ ᱜᱷᱟᱹᱲᱤ ᱦᱟᱺᱰᱤ ᱧᱩ ᱠᱟᱛᱮ᱾ ᱟᱞᱮ ᱦᱚᱸᱞᱮ ᱥᱮᱨᱮᱧ ᱞᱟᱜ ᱜᱮ ᱥᱟᱸᱜᱟᱛ ᱠᱩᱲᱤ ᱯᱟᱦᱴᱟ ᱥᱮᱫ ᱠᱷᱚᱱ᱾ ᱮ ᱥᱟᱸᱜᱟᱛ ᱵᱟᱯᱞᱟ ᱵᱤᱦᱟᱹ ᱨᱮ ᱥᱮᱛᱟ ᱥᱟᱭᱟ ᱠᱟᱱ᱾ ᱮ ᱥᱟᱸᱜᱟᱛ ᱵᱟᱯᱞᱟ ᱵᱤᱦᱟᱹ ᱨᱮ ᱥᱮᱛᱟ ᱥᱮᱸᱫᱽᱨᱟ ᱠᱟᱱ᱾ ᱥᱟᱸᱜᱟᱛ ᱠᱩᱲᱤ ᱪᱮᱫ ᱭᱟ? ᱟᱞᱮ ᱴᱷᱮᱱ᱾ ᱡᱚᱠᱷᱚᱱ ᱱᱚᱝᱠᱟ ᱠᱚ ᱥᱮᱨᱮᱧ ᱞᱮᱫ ᱠᱤᱱᱟ, ᱚᱱᱟ ᱛᱟᱭᱚᱢ ᱛᱮ ᱩᱱᱠᱩ ᱟᱹᱛᱩ ᱢᱚᱬᱮ ᱠᱚ ᱠᱩᱞᱤ ᱞᱮᱫᱮᱭᱟ, ᱜᱟᱹᱱᱜᱤ ᱢᱟᱹᱭ ᱛᱮ, ᱢᱮᱛᱟᱭ ᱠᱟᱱᱟ ᱠᱚ, ᱜᱚᱲᱚᱢ ᱦᱟᱲᱟᱢ ᱜᱚᱲᱚᱢ ᱵᱩᱲᱦᱤ ᱠᱚ ᱱᱩᱱᱟᱹᱜ ᱫᱩᱞᱟᱹᱲ ᱛᱮᱠᱤᱱ ᱦᱟᱨᱟ ᱞᱮᱱ ᱢᱮᱭᱟ, ᱢᱮᱱᱠᱷᱟᱱ